ᱦᱟᱭ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱲᱟᱭᱟᱵᱚ ᱴᱤᱠᱴᱚᱠ ᱮᱯ ᱵᱮᱱᱰ ᱮᱱᱟ, ᱴᱤᱠᱴᱚᱠ ᱞᱟᱹᱜᱤᱫ ᱟᱨᱚ 59ᱴᱤ ᱮᱯ ᱵᱮᱱᱰ ᱮᱱᱟ᱾ ᱵᱮᱱᱰ ᱨᱮᱱᱟᱜ ᱨᱤᱡᱮᱱ ᱪᱮᱫ ᱛᱟᱦᱮᱸ ᱠᱟᱱᱟ, ᱪᱮᱫᱟᱜ ᱵᱮᱱᱰ ᱮᱱᱟ, ᱤᱱᱟᱹ ᱠᱚᱜᱮ ᱛᱮ ᱱᱤᱭᱟᱹ ᱵᱷᱤᱰᱤᱭᱳ ᱨᱮ ᱞᱟᱹᱭ ᱟᱯᱮᱭᱟᱹᱧ ᱟᱨ ᱵᱟᱲᱟᱭᱟᱵᱚ᱾ ᱴᱤᱠᱴᱚᱠ ᱮᱯ ᱵᱮᱱᱰ ᱮᱱ ᱫᱚ ᱚᱱᱟ ᱵᱮᱱᱰ ᱟᱠᱟᱱᱟ, ᱠᱤᱪᱷᱩ ᱫᱤᱱ ᱢᱟᱲᱟᱝ ᱨᱮ ᱜᱷᱳᱥᱚᱱᱟ ᱟᱠᱟᱫᱟ ᱠᱚ, ᱛᱚ ᱵᱮᱱᱰ ᱦᱚᱸ ᱵᱮᱱᱰ ᱩᱛᱟᱹᱨ ᱟᱠᱟᱱᱟ᱾ ᱟᱨ 58ᱴᱤ ᱮᱯ ᱦᱚᱸ ᱵᱮᱱᱰ ᱩᱛᱟᱹᱨ ᱟᱠᱟᱱᱟ᱾ ᱤᱧ ᱵᱷᱤᱰᱤᱭᱳ ᱛᱮᱭᱟᱨ ᱛᱤᱧ ᱫᱮᱨᱤ ᱠᱮᱫᱟ, ᱟᱯᱮ ᱴᱷᱮᱱ ᱤᱠᱟᱹ ᱠᱷᱚᱡᱚᱜ ᱠᱟᱱᱟ, ᱤᱠᱟᱹ ᱠᱟᱱᱟ ᱯᱮ᱾ ᱛᱚ ᱴᱤᱠᱴᱚᱠ ᱮᱯ ᱪᱮᱫᱟᱜ ᱵᱮᱱᱰ ᱮᱱᱟ, ᱤᱱᱟᱹ ᱨᱮᱱᱟᱜ ᱨᱤᱡᱮᱱ ᱛᱮᱦᱮᱧ ᱱᱤᱭᱟᱹ ᱵᱷᱤᱰᱤᱭᱳ ᱨᱮ ᱥᱟᱵ ᱨᱟᱠᱟᱵ ᱮᱭᱟ᱾ ᱡᱚᱱᱢᱚ ᱟᱠᱟᱱ ᱢᱟᱹᱱᱢᱤ ᱜᱚᱡ ᱫᱚ ᱦᱩᱭᱩᱜ ᱛᱟᱢᱟ ᱢᱤᱫ ᱫᱤᱱ ᱵᱟ ᱢᱤᱫ ᱫᱤᱱ᱾ ᱟᱨ ᱴᱤᱠᱴᱚᱠ ᱮᱯ ᱫᱚ ᱪᱮᱫ ᱠᱟᱱᱟ? ᱴᱤᱠᱴᱚᱠ ᱮᱯ ᱥᱚᱢᱮᱛ ᱟᱨᱚ 58ᱴᱤ ᱮᱯ ᱡᱮ ᱵᱮᱱᱰ ᱜᱷᱳᱥᱚᱱᱟ ᱠᱮᱫᱟ ᱠᱚ, ᱤᱱᱟᱹ ᱫᱚ ᱵᱮᱱᱰ ᱨᱮᱱᱟᱜ ᱟᱹᱰᱤ ᱜᱟᱱ ᱠᱟᱨᱚᱱ ᱛᱟᱦᱮᱸ ᱠᱟᱱᱟ᱾ ᱵᱮᱱᱰ ᱨᱮᱱᱟᱜ 2019 ᱥᱟᱞ ᱨᱮᱦᱚᱸ ᱵᱮᱱᱰ ᱨᱮᱱᱟᱜ ᱢᱤᱫᱴᱮᱱ ᱠᱟᱛᱷᱟ ᱨᱟᱠᱟᱵ ᱞᱮᱱᱟ, ᱠᱤᱱᱛᱩ ᱩᱱ ᱥᱚᱢᱚᱭ ᱤᱱᱰᱤᱭᱟ ᱵᱟᱭ ᱵᱮᱱᱰ ᱫᱟᱲᱮ ᱠᱟᱫᱟᱭ᱾ ᱪᱮᱫᱟᱜ ᱞᱟᱹᱭ ᱢᱮᱥᱮ, ᱦᱚᱲᱟᱜ ᱥᱟᱯᱳᱨᱴ ᱠᱚ ᱵᱟᱭ ᱧᱟᱢ ᱠᱟᱫᱟᱭ, ᱚᱱᱠᱟ ᱤᱡᱟᱹ ᱠᱚ ᱵᱟᱝ ᱤᱡᱟᱹ ᱠᱷᱟᱹᱛᱤᱨ ᱛᱮ ᱵᱟᱝ ᱵᱮᱱᱰ ᱠᱟᱱᱟ᱾ ᱛᱚ ᱱᱤᱭᱟᱹ ᱞᱚᱠᱰᱟᱣᱩᱱ ᱛᱟᱞᱟ ᱨᱮᱫᱚ 2020 ᱨᱮᱫᱚ ᱯᱩᱨᱟᱹ ᱵᱮᱱᱰ ᱜᱮ ᱵᱮᱱᱰ ᱩᱛᱟᱹᱨ ᱮᱱᱟ᱾ ᱴᱤᱠᱴᱚᱠ ᱮᱯ ᱥᱚᱢᱮᱛ ᱟᱨᱚ 58ᱴᱤ ᱮᱯ ᱵᱮᱱᱰ ᱮᱱ ᱫᱚ, ᱤᱱᱟᱹ ᱫᱚ ᱤᱧᱟᱹᱜ ᱟᱭᱚᱛ ᱨᱮᱫᱚ ᱵᱟᱹᱪᱩᱜᱼᱟ᱾ ᱪᱮᱫᱟᱜ ᱞᱟᱹᱭ ᱢᱮᱥᱮ, ᱡᱚᱱᱚᱜᱚᱱ ᱡᱟᱦᱟᱸ ᱨᱟᱭ ᱮᱢᱟ ᱠᱚ, ᱡᱚᱱᱚᱜᱚᱱ ᱡᱟᱦᱟᱸ ᱨᱤᱯᱳᱨᱴ ᱟᱠᱚ, ᱤᱱᱟᱹᱜᱮ ᱡᱚᱱᱚᱜᱚᱱᱟᱜ ᱠᱟᱛᱷᱟ ᱜᱮ ᱥᱮᱥ ᱠᱟᱛᱷᱟ ᱠᱟᱱᱟ᱾ ᱪᱮᱫᱟᱜ ᱡᱚᱱᱚᱜᱚᱱ ᱡᱟᱦᱟᱸ ᱨᱟᱭ ᱮᱢᱟ ᱠᱚ, ᱡᱚᱱᱚᱜᱚᱱ ᱡᱟᱦᱟᱸ ᱰᱤᱥᱤᱥᱮᱱ ᱦᱟᱛᱟᱣ ᱟᱠᱚ, ᱤᱱᱟᱹ ᱰᱤᱥᱤᱥᱮᱱ ᱜᱮ ᱤᱱᱰᱤᱭᱟ ᱜᱚᱵᱷᱚᱨᱱᱢᱮᱱᱴ ᱴᱷᱮᱱ ᱪᱟᱞᱟᱜᱼᱟ᱾ ᱛᱚ ᱤᱱᱰᱤᱭᱟ ᱜᱚᱵᱷᱚᱨᱱᱢᱮᱱᱴ ᱟᱫᱚ ᱡᱟᱦᱟᱸ ᱨᱤᱯᱳᱨᱴ ᱟᱭ, ᱤᱱᱰᱤᱭᱟ ᱜᱚᱵᱷᱚᱨᱱᱢᱮᱱᱴ ᱡᱟᱦᱟᱸ ᱰᱤᱥᱤᱥᱮᱱ ᱦᱟᱛᱟᱣ, ᱚᱱᱟ ᱰᱤᱥᱤᱥᱮᱱ ᱜᱮ ᱥᱮᱥ ᱰᱤᱥᱤᱥᱮᱱ ᱛᱟᱦᱮᱱᱟ᱾ ᱟᱹᱰᱤ ᱜᱟᱱ ᱦᱮᱞᱯᱯᱷᱩᱞ ᱟᱵᱚ ᱠᱚ ᱛᱟᱞᱟᱨᱮ, ᱪᱮᱫᱟᱜ ᱥᱮ ᱴᱤᱠᱴᱚᱠ ᱮᱯ ᱥᱚᱢᱮᱛ ᱟᱨᱚ 58ᱴᱤ ᱮᱯ ᱡᱮ ᱵᱮᱱᱰ ᱮᱱᱟ, ᱤᱱᱟᱹ ᱨᱮᱱᱟᱜ ᱵᱩᱜᱤ ᱟᱨ ᱵᱟᱹᱲᱤᱡ ᱫᱤᱠ ᱟᱯᱮ ᱠᱚ ᱛᱟᱞᱟᱨᱮ ᱥᱟᱵ ᱨᱟᱠᱟᱵ ᱮᱭᱟᱹᱧ᱾ ᱯᱷᱟᱥᱴ ᱨᱤᱧ ᱞᱟᱹᱭ ᱞᱮᱜᱮ, ᱴᱤᱠᱴᱚᱠ ᱮᱯ ᱥᱚᱢᱮᱛ ᱟᱨᱚ 58ᱴᱤ ᱮᱯ ᱡᱮ ᱵᱮᱱᱰ ᱠᱟᱱᱟ, ᱤᱱᱟᱹ ᱨᱮᱱᱟᱜ ᱵᱩᱜᱤ ᱫᱤᱠ ᱚᱠᱟ ᱠᱚ ᱛᱟᱦᱮᱸ ᱠᱟᱱᱟ? ᱤᱭᱩᱴᱩᱵᱽ ᱞᱮᱠᱟᱜᱮ ᱴᱤᱠᱴᱚᱠ ᱦᱚᱸ ᱵᱷᱤᱰᱤᱭᱳ ᱥᱮᱭᱟᱨᱤᱝ ᱥᱟᱭᱤᱴ ᱛᱟᱦᱮᱸ ᱠᱟᱱᱟ, ᱛᱚᱵᱮ ᱴᱤᱠᱴᱚᱠ ᱨᱮᱫᱚ ᱟᱢ ᱥᱚᱨᱴ ᱵᱷᱤᱰᱤᱭᱳ ᱰᱟᱞᱟ ᱠᱟᱛᱮ ᱵᱷᱤᱰᱤᱭᱳ ᱵᱷᱟᱭᱨᱟᱞ ᱫᱟᱲᱮᱭᱟᱜ ᱠᱟᱱᱟᱢ᱾ ᱴᱤᱠᱴᱚᱠ ᱨᱮ ᱟᱢ ᱡᱟᱦᱟᱸ ᱵᱷᱤᱰᱤᱭᱳ ᱛᱮᱭᱟᱨᱟᱢ, ᱚᱱᱟ 1 ᱢᱤᱱᱤᱴ ᱠᱷᱚᱱ ᱥᱮᱬᱟ ᱵᱟᱝ ᱦᱩᱭᱩᱜ ᱛᱟᱢᱟ, 1 ᱢᱤᱱᱤᱴ ᱢᱚᱫᱽᱫᱷᱮ ᱜᱮ ᱦᱩᱭᱩᱜ ᱛᱟᱢᱟ᱾ ᱛᱚ ᱚᱱᱟ ᱵᱷᱤᱰᱤᱭᱳ ᱡᱚᱠᱷᱚᱱ ᱜᱮ ᱟᱢ ᱟᱯᱞᱳᱰᱟ, ᱚᱱᱟ ᱵᱷᱤᱰᱤᱭᱳ ᱵᱷᱟᱭᱨᱟᱞ ᱛᱟᱢᱟ, ᱱᱚᱰᱮ ᱠᱷᱚᱱ ᱟᱢ ᱵᱷᱤᱭᱩᱣᱟᱨᱥ ᱠᱚ ᱧᱟᱢ ᱠᱚᱣᱟᱢ, ᱟᱢᱨᱮᱱ ᱯᱷᱚᱞᱳᱣᱟᱨᱥ ᱠᱚ ᱧᱟᱢ ᱠᱚᱣᱟᱢ᱾ ᱟᱨ ᱴᱤᱠᱴᱚᱠ ᱨᱮ ᱪᱮᱫ ᱞᱮᱠᱟ ᱠᱟᱛᱮ ᱯᱩᱭᱥᱟᱹ ᱤᱱᱠᱟᱢ ᱠᱟᱜᱼᱟ ᱠᱚ? ᱴᱤᱠᱴᱚᱠ ᱨᱮ ᱯᱩᱭᱥᱟᱹ ᱤᱱᱠᱟᱢ ᱨᱮᱱᱟᱜ ᱟᱹᱰᱤ ᱜᱟᱱ ᱛᱟᱹᱨᱤᱠᱟ ᱛᱟᱦᱮᱸ ᱠᱟᱱᱟ, ᱡᱮᱨᱚᱠᱚᱢ ᱥᱯᱚᱱᱥᱚᱨ ᱦᱟᱛᱟᱣ ᱠᱟᱛᱮ ᱤᱱᱠᱟᱢ ᱫᱟᱲᱮ ᱠᱟᱜᱼᱟᱢ, ᱟᱨ ᱡᱟᱦᱟᱸᱭ ᱥᱟᱵ ᱢᱮ ᱟᱹᱰᱤ ᱜᱟᱱ ᱯᱷᱚᱞᱳᱣᱟᱨᱥ ᱢᱮᱱᱟᱜ ᱠᱚᱣᱟ, ᱩᱱᱤ ᱠᱳᱢᱯᱟᱱᱤ ᱥᱟᱞᱟᱜ ᱰᱤᱞ ᱟᱭ, ᱰᱤᱞ ᱠᱟᱛᱮ ᱟᱡ ᱱᱚᱰᱮ ᱠᱷᱚᱱ ᱯᱩᱭᱥᱟᱹ ᱤᱱᱠᱟᱢ ᱫᱟᱲᱮᱭᱟᱜᱼᱟᱭ᱾ ᱟᱨ ᱢᱤᱫᱴᱮᱱ ᱛᱟᱹᱨᱤᱠᱟ ᱛᱟᱦᱮᱸ ᱠᱟᱱᱟ, ᱱᱚᱰᱮ ᱟᱢ ᱞᱟᱭᱤᱵᱷ ᱪᱟᱞᱟᱣ ᱠᱟᱛᱮ ᱤᱱᱠᱟᱢ ᱫᱟᱲᱮᱭᱟᱜ ᱟᱢ᱾ ᱴᱤᱠᱴᱚᱠ ᱨᱮ ᱡᱟᱦᱟᱸᱭ ᱜᱷᱚᱱᱴᱟᱨ ᱯᱚᱨ ᱜᱷᱚᱱᱴᱟ ᱞᱟᱭᱤᱵᱷ ᱪᱟᱞᱟᱣ ᱠᱟᱛᱮ, ᱱᱩᱠᱩ ᱜᱮ ᱮᱠᱢᱟᱛᱨᱚ ᱵᱟᱲᱟᱭᱟᱠᱚ ᱪᱮᱫ ᱞᱮᱠᱟ ᱠᱟᱛᱮ ᱤᱱᱠᱟᱢ ᱠᱚᱨᱟᱣ ᱜᱟᱱᱚᱜᱼᱟ ᱟᱨ ᱪᱮᱫ ᱞᱮᱠᱟ ᱠᱟᱛᱮ ᱤᱱᱠᱟᱢ ᱨᱮᱱᱟᱜ ᱯᱨᱚᱥᱮᱥ ᱠᱚ ᱛᱟᱦᱮᱸ ᱠᱟᱱᱟ, ᱪᱮᱫ ᱞᱮᱠᱟ ᱠᱟᱛᱮ ᱵᱤᱢ ᱠᱚ ᱟᱨᱚ ᱮᱢᱟᱱ ᱠᱚ ᱮᱢ ᱠᱟᱠᱚᱣᱟ ᱠᱚ, ᱚᱱᱟ ᱜᱮ ᱟᱠᱚ ᱜᱮ ᱵᱟᱲᱟᱭᱟᱠᱚ ᱮᱠᱢᱟᱛᱨᱚ᱾ ᱛᱚᱵᱮ ᱜᱟᱛᱮ ᱠᱚ, ᱴᱤᱠᱴᱚᱠ ᱮᱯ ᱨᱮ ᱟᱨ ᱢᱤᱫᱴᱮᱱ ᱵᱷᱟᱹᱜᱤ ᱫᱤᱠ ᱛᱟᱦᱮᱸ ᱠᱟᱱᱟ, ᱪᱮᱫ ᱞᱮᱠᱟ ᱠᱚᱲᱟ ᱠᱷᱚᱱ ᱠᱩᱲᱤ ᱜᱮ ᱡᱟᱹᱥᱛᱤ ᱯᱷᱮᱢᱟᱥ ᱠᱚᱣᱟ ᱠᱚ᱾ ᱠᱚᱲᱟ ᱡᱟᱦᱟᱸ ᱛᱤᱱᱟᱹᱜ ᱜᱮ ᱵᱷᱤᱰᱤᱭᱳ ᱛᱮᱭᱟᱨ ᱨᱮᱦᱚᱸ ᱠᱚ, ᱩᱱᱠᱩ ᱵᱟᱝ ᱯᱷᱮᱢᱟᱥᱚᱜ ᱛᱟᱠᱚᱣᱟ᱾ ᱠᱩᱲᱤ ᱢᱤᱫᱴᱮᱱ ᱡᱩᱫᱤ ᱰᱟᱸᱰᱟ ᱦᱤᱞᱟᱹᱣ ᱠᱟᱫᱟ, ᱵᱮᱥ, ᱩᱱᱤ ᱢᱤᱫᱴᱮᱱ ᱵᱷᱤᱰᱤᱭᱳ ᱜᱮ ᱵᱷᱟᱭᱨᱟᱞ ᱮᱱ ᱛᱟᱭᱟ᱾ ᱴᱤᱠᱴᱚᱠ ᱮᱯ ᱨᱮ ᱥᱮᱬᱟ ᱨᱮᱱᱟᱜ ᱵᱷᱤᱰᱤᱭᱳ ᱪᱮᱫ ᱦᱚᱸ ᱵᱟᱝ ᱛᱟᱦᱮᱸ ᱠᱟᱱᱟ᱾ ᱴᱤᱠᱴᱚᱠ ᱮᱯ ᱨᱮ ᱡᱟᱥᱴ 1 ᱢᱤᱱᱤᱴ ᱢᱚᱫᱽᱫᱷᱮ ᱵᱷᱤᱰᱤᱭᱳ ᱛᱮᱭᱟᱨ ᱠᱟᱢᱟ, ᱱᱚᱣᱟ 1 ᱢᱤᱱᱤᱴ ᱢᱚᱫᱽᱫᱷᱮ ᱟᱢ ᱥᱮᱬᱟ ᱨᱮᱱᱟᱜ ᱵᱷᱤᱰᱤᱭᱳ ᱵᱟᱢ ᱛᱮᱭᱟᱨ ᱠᱟᱢᱟ᱾ ᱡᱟᱦᱟᱸᱭ ᱡᱩᱫᱤ ᱥᱮᱬᱟ ᱨᱮᱱᱟᱜ ᱵᱷᱤᱰᱤᱭᱳ ᱛᱮᱭᱟᱨ ᱠᱟᱜ ᱨᱮᱦᱚᱸ ᱩᱱᱠᱩᱣᱟᱜ ᱵᱷᱤᱰᱤᱭᱳ ᱫᱚ ᱵᱟᱝ ᱵᱷᱟᱭᱨᱟᱞ ᱠᱚᱜ ᱛᱟᱠᱚᱣᱟ, ᱟᱨ ᱡᱟᱦᱟᱸᱭ ᱦᱚᱲ ᱜᱮ ᱵᱟᱠᱚ ᱧᱮᱞ ᱠᱟᱜ ᱠᱚ ᱩᱱᱠᱩ ᱫᱚ ᱡᱟᱥᱴ ᱮᱱᱴᱟᱨᱴᱮᱱᱢᱮᱱᱴ ᱯᱷᱟᱱᱤ ᱵᱷᱤᱰᱤᱭᱳ ᱞᱟᱹᱜᱤᱫ ᱧᱮᱞ ᱠᱟᱜ ᱠᱚ᱾ ᱛᱚ ᱡᱟᱦᱟᱸᱭ ᱟᱢ ᱡᱩᱫᱤ ᱴᱮᱠ ᱵᱷᱤᱰᱤᱭᱳ ᱦᱚᱸ ᱱᱚᱰᱮ ᱛᱮᱭᱟᱨ ᱠᱟᱜ ᱟᱢ, ᱡᱮ ᱟᱢ ᱡᱩᱫᱤ ᱮᱰᱩᱠᱮᱥᱚᱱ ᱯᱟᱨᱯᱟᱥ ᱵᱷᱤᱰᱤᱭᱳᱢ ᱛᱮᱭᱟᱨ, ᱱᱚᱰᱮ ᱟᱢ ᱵᱷᱤᱰᱤᱭᱳ ᱠᱚ ᱵᱟᱠᱚ ᱧᱮᱞ ᱛᱟᱢᱟ ᱟᱨ ᱵᱟᱝ ᱵᱷᱟᱭᱨᱟᱞᱚᱜ ᱛᱟᱢᱟ᱾ ᱟᱨ ᱴᱤᱠᱴᱚᱠ ᱨᱮᱱᱟᱜ ᱵᱟᱹᱲᱤᱡ ᱫᱤᱠ ᱫᱚ ᱦᱩᱭᱩᱜ ᱠᱟᱱᱟ, ᱴᱤᱠᱴᱚᱠ ᱨᱮ ᱡᱟᱦᱟᱸᱭ ᱡᱩᱫᱤ ᱥᱮᱬᱟ ᱥᱟᱱᱟᱭᱮᱭᱟ, ᱡᱟᱦᱟᱸᱭ ᱡᱩᱫᱤ ᱮᱰᱩᱠᱮᱥᱚᱱ ᱯᱟᱨᱯᱟᱥ ᱵᱷᱤᱰᱤᱭᱳ ᱧᱮᱞ ᱥᱟᱱᱟᱭᱮᱭᱟ, ᱛᱚᱵᱮ ᱱᱚᱰᱮ ᱮᱰᱩᱠᱮᱥᱚᱱ ᱯᱟᱨᱯᱟᱥ ᱵᱷᱤᱰᱤᱭᱳ ᱵᱟᱭ ᱧᱮᱞ ᱧᱟᱢᱟᱭ᱾ ᱛᱚ ᱮᱰᱩᱠᱮᱥᱚᱱ ᱯᱟᱨᱯᱟᱥ ᱵᱷᱤᱰᱤᱭᱳ ᱱᱚᱰᱮ ᱛᱮᱭᱟᱨ ᱜᱮ ᱵᱟᱠᱚ ᱛᱮᱭᱟᱨ ᱜᱮᱭᱟ ᱠᱚ, ᱟᱨ ᱛᱮᱭᱟᱨ ᱨᱮᱦᱚᱸ ᱠᱚ ᱚᱱᱟ ᱵᱷᱤᱰᱤᱭᱳ ᱠᱚ ᱵᱟᱝ ᱨᱮᱝᱠᱚᱜ ᱜᱮᱭᱟ ᱟᱨ ᱵᱟᱝ ᱵᱷᱟᱭᱨᱟᱞᱚᱜ ᱜᱮᱭᱟ᱾ ᱛᱚ ᱚᱸᱰᱮ ᱮᱰᱩᱠᱮᱥᱚᱱ ᱴᱟᱭᱤᱯ ᱵᱷᱤᱰᱤᱭᱳ ᱵᱟᱠᱚ ᱧᱮᱞᱟ, ᱡᱟᱦᱟᱸᱭ ᱡᱩᱫᱤ ᱠᱚᱲᱟ ᱦᱩᱭᱩᱜ ᱠᱩᱲᱤ, ᱡᱟᱦᱟᱸᱭ ᱡᱩᱫᱤ ᱵᱷᱤᱰᱤᱭᱳ ᱧᱮᱞ ᱥᱟᱱᱟᱭᱮᱭᱟ, ᱚᱱᱟ ᱵᱷᱤᱰᱤᱭᱳ ᱠᱚ ᱵᱟᱭ ᱧᱮᱞ ᱧᱟᱢᱟ᱾ ᱱᱚᱰᱮ ᱠᱷᱚᱱᱟᱜ ᱪᱮᱫ ᱦᱚᱸ ᱥᱮᱬᱟ ᱨᱮᱱᱟᱜ ᱪᱮᱫ ᱦᱚᱸ ᱵᱟᱝ ᱛᱟᱦᱮᱸ ᱠᱟᱱᱟ᱾ ᱟᱨ ᱢᱤᱫᱴᱮᱱ ᱡᱚᱛᱚ ᱠᱷᱚᱱ ᱢᱟᱨᱟᱝ ᱯᱨᱚᱵᱞᱮᱢ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱴᱤᱠᱴᱚᱠ ᱮᱯ ᱫᱚ ᱟᱵᱚ ᱫᱤᱥᱚᱢ ᱨᱮᱱᱟᱜ ᱫᱚ ᱵᱟᱝ ᱛᱟᱦᱮᱸ ᱠᱟᱱᱟ, ᱩᱱᱤ ᱫᱚ ᱛᱟᱦᱮᱸ ᱠᱟᱱᱟ ᱪᱟᱭᱱᱟ ᱠᱳᱢᱯᱟᱱᱤ ᱨᱮᱱᱟᱜ᱾ ᱛᱚ ᱪᱟᱭᱱᱟ ᱠᱳᱢᱯᱟᱱᱤ ᱡᱟᱦᱟᱸᱭ ᱜᱮ ᱱᱤᱭᱟᱹ ᱮᱯ ᱤᱭᱩᱡᱽ ᱠᱟᱜ ᱟᱵᱚ, ᱯᱨᱚᱛᱷᱚᱢ ᱨᱮᱜᱮ ᱡᱚᱠᱷᱚᱱ ᱰᱟᱣᱩᱱᱞᱳᱰ ᱠᱟᱜ ᱟᱵᱚ, ᱱᱤᱭᱟᱹ ᱮᱯ ᱨᱮ ᱮᱞᱟᱣ ᱠᱚᱨᱟ ᱦᱩᱭᱩᱜ ᱠᱟᱱ ᱛᱟᱵᱚᱱᱟ᱾ ᱟᱨ ᱮᱞᱟᱣ ᱠᱚᱨᱟ ᱞᱮᱠᱷᱟᱱ ᱟᱵᱚ ᱢᱳᱵᱟᱭᱤᱞ ᱨᱮᱱᱟᱜ ᱰᱟᱴᱟ ᱯᱷᱟᱭᱤᱞ ᱡᱚᱛᱚ ᱠᱩᱢᱵᱽᱲᱩ ᱠᱟᱜ ᱠᱚ᱾ ᱟᱨ ᱮᱞᱟᱣ ᱠᱟᱛᱮ ᱫᱚᱦᱚ ᱞᱮᱠᱷᱟᱱ ᱜᱮ ᱚᱱᱟ, ᱢᱟᱱᱮ ᱟᱠᱚ ᱦᱮᱠᱟᱨ ᱠᱚ, ᱩᱱᱤ ᱪᱟᱭᱱᱟ ᱠᱳᱢᱯᱟᱱᱤ ᱨᱮᱱ ᱦᱮᱠᱟᱨ ᱠᱚ, ᱤᱱᱟᱹ ᱠᱚ ᱟᱵᱚᱣᱟᱜ ᱢᱳᱵᱟᱭᱤᱞ ᱨᱮᱱᱟᱜ ᱰᱟᱴᱟ ᱠᱷᱚᱱ ᱡᱚᱛᱚ ᱜᱮ ᱠᱩᱢᱵᱽᱲᱩ ᱠᱟᱜᱼᱟ ᱠᱚ᱾ ᱛᱚ ᱠᱩᱢᱵᱽᱲᱩ ᱠᱟᱛᱮ ᱪᱤᱠᱟᱹ ᱠᱟᱜᱼᱟ ᱠᱚ? ᱚᱱᱟ ᱠᱩᱢᱵᱽᱲᱩ ᱠᱟᱛᱮ ᱟᱠᱚᱣᱟᱜ ᱫᱤᱥᱚᱢ ᱨᱮ ᱯᱟᱨᱥᱮᱞ ᱠᱟᱜᱼᱟ ᱠᱚ᱾ ᱟᱵᱚᱣᱟᱜ ᱡᱚᱛᱚ, ᱟᱵᱚᱣᱟᱜ ᱜᱮ ᱡᱟᱦᱟᱸ ᱛᱤᱱᱟᱹᱜ ᱜᱮ ᱥᱮᱬᱟ ᱨᱮᱱᱟᱜ ᱛᱟᱦᱮᱸ ᱠᱟᱱᱟ, ᱟᱵᱚᱣᱟᱜ ᱡᱟᱦᱟᱸ ᱛᱤᱱᱟᱹᱜ ᱜᱮ ᱱᱚᱰᱮ ᱠᱚᱨᱟᱣ ᱫᱟᱵᱚ, ᱚᱱᱟ ᱠᱚ ᱡᱚᱛᱚ ᱟᱠᱚᱣᱟᱜ ᱫᱤᱥᱚᱢ ᱨᱮᱜᱮ ᱯᱟᱨᱥᱮᱞ ᱠᱟᱜᱼᱟ ᱠᱚ᱾ ᱱᱚᱝᱠᱟ ᱠᱟᱛᱮ ᱱᱚᱰᱮ ᱠᱷᱚᱱᱟᱜ ᱰᱟᱴᱟ ᱯᱷᱟᱭᱤᱞ ᱮᱢᱟᱱ ᱠᱚ ᱪᱩᱨᱤ ᱠᱟᱜᱼᱟ ᱠᱚ, ᱠᱩᱢᱵᱽᱲᱩ ᱠᱟᱜᱼᱟ ᱠᱚ᱾ ᱤᱢᱯᱚᱨᱴᱮᱱᱴ ᱠᱟᱛᱷᱟ ᱠᱟᱱᱟ, ᱪᱤᱱ ᱠᱷᱚᱱᱟᱜ ᱡᱟᱦᱟᱸ ᱠᱳᱨᱳᱱᱟ ᱵᱷᱟᱭᱨᱟᱥ ᱦᱮᱡ ᱞᱮᱱᱟ, ᱛᱚ ᱪᱤᱱ ᱠᱳᱱᱳ ᱢᱚᱛᱚ ᱵᱟᱠᱚ ᱥᱤᱠᱟᱹᱨᱮᱫ ᱛᱟᱦᱮᱸ, ᱱᱚᱣᱟ ᱵᱷᱟᱭᱨᱟᱥ ᱟᱠᱚᱣᱟᱜ ᱫᱤᱥᱚᱢ ᱠᱷᱚᱱ ᱦᱮᱡ ᱟᱠᱟᱱᱟ, ᱱᱚᱣᱟ ᱠᱳᱱᱳ ᱢᱚᱛᱚ ᱵᱟᱠᱚ ᱥᱤᱠᱟᱹᱨᱮᱫ ᱛᱟᱦᱮᱸ ᱠᱚ᱾ ᱚᱱᱟ ᱢᱤᱫᱴᱮᱱ ᱨᱤᱡᱮᱱ ᱦᱩᱭ ᱫᱟᱲᱮᱭᱟᱜᱼᱟ᱾ ᱛᱚ ᱟᱨ ᱢᱤᱫᱴᱮᱱ ᱤᱢᱯᱚᱨᱴᱮᱱᱴ ᱠᱟᱛᱷᱟ ᱦᱩᱭᱩᱜ ᱠᱟᱱᱟ ᱡᱮ ᱠᱮᱨᱤᱢᱤᱱᱟᱴᱤ ᱡᱟᱦᱟᱸ ᱵᱷᱤᱰᱤᱭᱳ ᱛᱮᱭᱟᱨ ᱞᱮᱫᱼᱟ ᱴᱤᱠᱴᱚᱠ ᱵᱷᱟᱨᱥᱮᱥ ᱤᱭᱩᱴᱩᱵᱽ, ᱚᱱᱟ ᱵᱷᱤᱰᱤᱭᱳ ᱤᱭᱩᱴᱩᱵᱽ ᱰᱤᱞᱤᱴ ᱠᱷᱟᱹᱛᱤᱨ ᱛᱮ ᱚᱱᱟ ᱵᱷᱤᱰᱤᱭᱳ ᱨᱮ ᱟᱹᱰᱤ ᱦᱚᱲ ᱴᱤᱠᱴᱚᱠ ᱨᱮᱱ ᱟᱹᱰᱤ ᱰᱷᱮᱨ ᱤᱭᱩᱡᱟᱨ ᱠᱚ ᱚᱱᱟ ᱵᱷᱤᱰᱤᱭᱳ ᱨᱤᱯᱳᱨᱴ ᱞᱮᱫ ᱠᱷᱟᱹᱛᱤᱨ ᱛᱮ ᱱᱚᱣᱟ ᱵᱷᱤᱰᱤᱭᱳ ᱰᱤᱞᱤᱴ ᱠᱮᱫᱟ ᱠᱚ᱾ ᱛᱚ ᱚᱱᱟ ᱢᱤᱫᱴᱮᱱ ᱨᱤᱡᱮᱱ ᱦᱩᱭ ᱫᱟᱲᱮᱭᱟᱜᱼᱟ᱾ ᱱᱚᱣᱟ ᱨᱤᱡᱮᱱ ᱵᱟᱫ ᱛᱮᱦᱚᱸ ᱟᱨ ᱢᱤᱫᱴᱮᱱ ᱨᱤᱡᱮᱱ ᱛᱟᱦᱮᱸ ᱠᱟᱱᱟ, ᱢᱟᱱᱮ ᱪᱟᱭᱱᱟ ᱟᱨ ᱤᱱᱰᱤᱭᱟ ᱢᱚᱫᱽᱫᱷᱮ ᱡᱟᱦᱟᱸ ᱞᱟᱹᱲᱦᱟᱹᱭ ᱦᱩᱭ ᱞᱮᱱᱟ ᱞᱟᱫᱟᱠᱷ ᱨᱮ, ᱡᱟᱦᱟᱸ ᱥᱚᱝᱜᱷᱚᱨᱥᱚ ᱦᱩᱭ ᱞᱮᱱᱟ, ᱱᱚᱰᱮ 20 ᱡᱚᱱ ᱵᱷᱟᱨᱚᱛᱤᱭᱚ ᱥᱮᱱᱟ ᱜᱚᱡ ᱞᱮᱱᱟ ᱠᱚ, ᱱᱚᱣᱟ ᱢᱤᱫᱴᱮᱱ ᱨᱤᱡᱮᱱ ᱦᱩᱭ ᱫᱟᱲᱮᱭᱟᱜᱼᱟ᱾ ᱛᱚ ᱤᱱᱟᱹ ᱥᱚᱵ ᱠᱟᱨᱚᱱ ᱛᱟᱦᱮᱸ ᱠᱟᱱᱟ, ᱟᱨ ᱤᱱᱟᱹ ᱥᱚᱵ ᱠᱟᱨᱚᱱ ᱛᱟᱦᱮᱸ ᱠᱷᱟᱹᱛᱤᱨ ᱛᱮ ᱡᱚᱛᱚ ᱦᱚᱲᱟᱜ ᱢᱚᱱᱮ ᱨᱮ ᱟᱹᱰᱤ ᱜᱟᱱ ᱜᱮ ᱜᱩᱥᱥᱟᱹ ᱡᱟᱣᱨᱟ ᱞᱮᱱᱟ᱾ ᱟᱨ ᱜᱩᱥᱥᱟᱹ ᱡᱟᱣᱨᱟ ᱠᱷᱟᱹᱛᱤᱨ ᱛᱮ ᱪᱤᱠᱟᱹ ᱠᱮᱫᱟ ᱠᱚ, ᱩᱱᱠᱩ ᱡᱚᱛᱚ ᱦᱚᱲ ᱜᱮ ᱨᱤᱯᱳᱨᱴ ᱠᱮᱫᱟ ᱠᱚ, ᱨᱤᱯᱳᱨᱴ ᱠᱟᱛᱮ ᱯᱩᱨᱟᱹ ᱤᱱᱰᱤᱭᱟ ᱜᱚᱵᱷᱚᱨᱱᱢᱮᱱᱴ ᱴᱷᱮᱱ ᱦᱚᱸ ᱨᱤᱯᱳᱨᱴ ᱠᱮᱫᱟ ᱠᱚ᱾ ᱨᱤᱯᱳᱨᱴ ᱠᱷᱟᱹᱛᱤᱨ ᱛᱮ ᱤᱱᱰᱤᱭᱟ ᱜᱚᱵᱷᱚᱨᱱᱢᱮᱱᱴ ᱪᱤᱠᱟᱹ ᱠᱮᱫᱟᱭ, ᱛᱚ ᱴᱤᱠᱴᱚᱠ ᱮᱯ ᱯᱩᱨᱟᱹ ᱵᱮᱱᱰ ᱜᱮ ᱜᱷᱳᱥᱚᱱᱟ ᱠᱮᱫᱟᱭ᱾ ᱴᱤᱠᱴᱚᱠ ᱮᱯ ᱥᱩᱢᱩᱝ ᱫᱚ ᱵᱟᱝ, ᱚᱱᱟ ᱤᱱᱟᱹ ᱠᱷᱟᱹᱛᱤᱨ ᱛᱮᱜᱮ 58ᱴᱤ ᱮᱯ ᱟᱨᱚ ᱯᱩᱨᱟᱹ ᱵᱮᱱᱰ ᱩᱛᱟᱹᱨ ᱟᱠᱟᱫᱟᱭ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱢᱟᱠᱥᱚᱫ ᱛᱟᱦᱮᱸ ᱠᱟᱱ ᱛᱟᱦᱮᱱᱟ᱾ ᱵᱷᱤᱰᱤᱭᱳ ᱡᱩᱫᱤ ᱠᱩᱥᱤ ᱠᱟᱛᱮ ᱢᱤᱫᱴᱮᱱ ᱞᱟᱭᱤᱠ ᱠᱟᱛᱮ ᱯᱮ, ᱤᱧᱟᱹᱜ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱥᱤᱠᱷᱟᱹᱣ ᱫᱟᱲᱮ ᱠᱟᱛᱮ ᱯᱮ, ᱛᱟᱦᱚᱞᱮ ᱥᱟᱵᱥᱠᱨᱟᱭᱤᱵ ᱫᱚ ᱵᱟᱝ ᱯᱮ ᱦᱤᱲᱤᱧ ᱢᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾